ᱥᱟᱱᱟᱢ ᱠᱚ ᱥᱟᱹᱜᱩᱱ ᱫᱟᱨᱟᱢ ᱢᱮᱱᱟᱜᱼᱟ ᱟᱹᱫᱤᱵᱟᱹᱥᱤ ᱟᱣᱟᱡᱽ ᱨᱮ᱾ ᱟᱨ ᱛᱮᱦᱮᱧ ᱫᱚᱵᱚ ᱦᱮᱡ ᱟᱠᱟᱱᱟ ᱥᱟᱨᱟᱭᱠᱮᱞᱟ ᱡᱮᱞᱟ ᱨᱮᱱᱟᱜ ᱜᱟᱢᱦᱟᱨᱤᱭᱟ ᱛᱷᱟᱱᱟ ᱡᱚᱡᱚ ᱞᱩᱯᱩᱝ ᱩᱫᱚᱭᱯᱩᱨ ᱨᱮ᱾ ᱟᱨ ᱱᱚᱰᱮ ᱢᱤᱫ ᱯᱟᱛᱟ ᱮᱱᱮᱡ, ᱡᱟᱦᱟᱸ ᱫᱚ ᱯᱟᱛᱟ ᱠᱚ ᱫᱚᱦᱚ ᱞᱮᱫ ᱛᱟᱦᱮᱱᱟ, ᱟᱨ ᱚᱱᱟ ᱯᱟᱛᱟ ᱨᱮ ᱟᱭᱢᱟ ᱞᱮᱠᱟᱱᱟᱜ ᱥᱯᱳᱨᱴ ᱠᱷᱮᱞ ᱠᱚ ᱛᱟᱦᱮᱸ ᱠᱟᱱ ᱛᱟᱦᱮᱱᱟ, ᱢᱮᱱᱠᱷᱟᱱ ᱚᱱᱟ ᱥᱯᱳᱨᱴ ᱠᱷᱮᱞ ᱵᱷᱤᱛᱤᱨ ᱨᱮᱜᱮ ᱠᱤᱪᱷᱩ ᱜᱟᱱ ᱚᱱᱠᱟᱱ ᱥᱯᱳᱨᱴ ᱠᱷᱮᱞ ᱧᱮᱞ ᱞᱮᱱᱟ, ᱡᱟᱦᱟᱸ ᱫᱚ ᱟᱵᱚᱣᱟᱜ ᱥᱚᱢᱟᱡᱽ ᱥᱟᱶ ᱡᱩᱲᱟᱣ ᱢᱮᱱᱟᱜᱼᱟ, ᱨᱤᱛᱤ ᱨᱮᱣᱟᱡᱽ ᱥᱟᱶ ᱡᱩᱲᱟᱣ ᱢᱮᱱᱟᱜᱼᱟ᱾ ᱢᱤᱫ ᱛᱟᱦᱮᱸ ᱠᱟᱱᱟ ᱥᱟᱱᱛᱟᱞ ᱡᱚᱦᱟᱨ ᱥᱯᱳᱨᱴ ᱠᱷᱮᱞ ᱢᱮᱱᱛᱮ᱾ ᱱᱚᱣᱟ ᱥᱯᱳᱨᱴ ᱠᱷᱮᱞ ᱨᱮᱫᱚ ᱵᱟᱝ ᱵᱟᱯᱞᱟ ᱦᱟᱹᱱᱤᱡ ᱠᱚᱜᱮ ᱫᱟᱣ ᱠᱚ ᱮᱢᱟᱜ ᱠᱚ ᱛᱟᱦᱮᱱᱟ, ᱡᱟᱦᱟᱸ ᱫᱚ ᱟᱵᱚ ᱢᱟᱹᱭ ᱵᱤᱴᱤ ᱛᱮᱠᱚ, ᱡᱟᱦᱟᱸ ᱠᱚᱫᱚ ᱵᱟᱝ ᱠᱚ ᱵᱟᱯᱞᱟ ᱟᱠᱟᱱ ᱚᱱᱠᱟᱱᱤᱡ ᱠᱚ, ᱡᱟᱦᱟᱸ ᱫᱚ ᱢᱤᱫ ᱰᱟᱺᱜᱩᱣᱟᱹ ᱠᱚᱣᱟᱜ ᱜᱮ ᱛᱟᱦᱮᱸ ᱠᱟᱱᱟ᱾ ᱟᱨ ᱟᱭᱢᱟ ᱜᱟᱱ ᱢᱟᱹᱭ ᱵᱤᱴᱤ ᱛᱮᱠᱚ ᱡᱚᱦᱟᱨ ᱵᱟᱝ ᱠᱚ ᱵᱟᱲᱟᱭᱟ, ᱪᱮᱫ ᱞᱮᱠᱟ ᱚᱠᱟ ᱥᱟᱹᱜᱟᱹᱭ ᱨᱤᱱ ᱦᱚᱲ ᱫᱚ ᱚᱠᱟ ᱞᱮᱠᱟ ᱵᱚᱱ ᱡᱚᱦᱟᱨ ᱟᱠᱚᱣᱟ ᱟᱨ ᱪᱮᱫ ᱥᱟᱹᱜᱟᱹᱭ ᱨᱤᱱ ᱪᱮᱫ ᱞᱮᱠᱟ ᱵᱚᱱ ᱜᱚᱰ ᱟᱠᱚᱣᱟ᱾ ᱚᱱᱟᱜᱮ ᱛᱮᱦᱮᱧ ᱚᱞᱚᱜ ᱚᱞᱚᱜ ᱯᱟᱸᱪᱴᱤ ᱥᱟᱹᱜᱟᱹᱭ ᱚᱱᱟ ᱴᱷᱮᱱ ᱡᱟᱦᱟᱸ ᱫᱚᱦᱚ ᱦᱩᱭᱱᱟ, ᱡᱟᱦᱟᱸ ᱫᱚ ᱚᱠᱟ ᱥᱟᱹᱜᱟᱹᱭ ᱨᱤᱱ ᱦᱚᱲ ᱫᱚ ᱚᱠᱟ ᱞᱮᱠᱟ ᱵᱚᱱ ᱡᱚᱦᱟᱨ ᱟᱠᱚᱣᱟ, ᱚᱱᱟᱜᱮ ᱛᱮᱦᱮᱧ ᱟᱵᱚ ᱢᱟᱹᱭ ᱵᱤᱴᱤ ᱛᱮᱠᱚ ᱡᱚᱦᱟᱨ ᱠᱟᱛᱮ ᱠᱚ ᱩᱫᱩᱜ ᱠᱮᱜᱼᱟ᱾ ᱟᱨ ᱟᱭᱢᱟ ᱜᱟᱱ ᱢᱟᱹᱭ ᱵᱤᱴᱤ ᱛᱮᱠᱚ ᱢᱤᱥᱴᱮᱠ ᱟᱠᱟᱫᱼᱟ ᱠᱚ ᱟᱨ ᱟᱭᱢᱟ ᱜᱟᱱ ᱠᱤᱪᱷᱩ ᱠᱤᱪᱷᱩ ᱠᱚ ᱫᱟᱲᱮ ᱟᱠᱟᱫᱼᱟ, ᱢᱮᱱᱠᱷᱟᱱ ᱞᱟᱥᱴ ᱯᱚᱡᱤᱥᱚᱱ ᱨᱮ ᱢᱤᱫ ᱟᱭᱳ ᱦᱚᱲ ᱚᱱᱟ ᱡᱚᱦᱟᱨ ᱩᱫᱩᱜ ᱠᱟᱛᱮ ᱯᱩᱨᱟᱹᱣ ᱠᱟᱫᱟ᱾ ᱡᱟᱦᱟᱸ ᱚᱱᱟᱜᱮ ᱡᱟᱦᱟᱸ ᱯᱩᱭᱞᱩ ᱨᱮ ᱡᱟᱦᱟᱸ ᱥᱟᱹᱜᱟᱹᱭ ᱛᱟᱦᱮᱸ ᱠᱟᱱᱟ, ᱡᱟᱦᱟᱸ ᱠᱟᱜᱚᱡᱽ ᱨᱮ ᱚᱞ ᱛᱟᱦᱮᱸ ᱠᱟᱱᱟ, ᱚᱱᱟ ᱫᱚ ᱵᱟᱞᱟ ᱠᱩᱲᱤ ᱥᱟᱹᱜᱟᱹᱭ ᱛᱟᱦᱮᱸ ᱠᱟᱱᱟ᱾ ᱟᱨ ᱥᱮᱠᱮᱱᱰ ᱱᱚᱢᱵᱚᱨ ᱨᱮ ᱛᱟᱦᱮᱸ ᱠᱟᱱᱟ ᱵᱟᱞᱟ ᱠᱚᱲᱟ ᱥᱟᱹᱜᱟᱹᱭ ᱛᱟᱦᱮᱸ ᱠᱟᱱᱟ᱾ ᱟᱨ ᱛᱷᱟᱨᱰ ᱱᱚᱢᱵᱚᱨ ᱨᱮ ᱛᱟᱦᱮᱸ ᱠᱟᱱᱟ ᱜᱚᱲᱚᱢ ᱟᱭᱳ᱾ ᱟᱨ ᱯᱷᱳᱨᱛᱷ ᱱᱚᱢᱵᱚᱨ ᱨᱮᱫᱚ ᱛᱟᱦᱮᱸ ᱠᱟᱱᱟ ᱤᱨᱤᱞᱤᱧ ᱠᱚᱲᱟ, ᱤᱨᱤᱞᱤᱧ ᱠᱚᱲᱟ᱾ ᱟᱨ 5 ᱱᱚᱢᱵᱚᱨ ᱨᱮᱫᱚ ᱛᱟᱦᱮᱸ ᱠᱟᱱᱟ ᱢᱟᱹᱭ ᱡᱟᱶᱟᱭ, ᱡᱟᱦᱟᱸ ᱫᱚ ᱢᱮᱛᱟᱜ ᱠᱟᱱᱟ ᱠᱚ ᱵᱚᱠᱚ ᱡᱟᱶᱟᱭ᱾ ᱟᱨ ᱟᱹᱰᱤ ᱤᱱᱴᱟᱨᱮᱥᱴᱤᱝ ᱜᱮᱭᱟ᱾ ᱟᱨ ᱟᱭᱢᱟ ᱜᱟᱱ ᱦᱚᱲ ᱱᱚᱣᱟ ᱡᱚᱦᱟᱨ ᱨᱮᱠᱚ ᱢᱤᱥᱴᱮᱠ ᱟᱠᱟᱫᱼᱟ, ᱢᱮᱱᱠᱷᱟᱱ ᱟᱭᱢᱟ ᱜᱟᱱ ᱵᱤᱴᱤ ᱠᱚ, ᱟᱭᱢᱟ ᱜᱟᱱ ᱚᱱᱠᱟᱱ ᱵᱩᱰᱤ ᱠᱚ, ᱟᱭᱢᱟ ᱜᱟᱱ ᱚᱱᱠᱟᱱ ᱢᱟᱹᱭ ᱠᱚ ᱵᱟᱝ ᱠᱚ ᱫᱟᱲᱮ ᱟᱠᱟᱫᱼᱟ᱾ ᱛᱚᱵᱮ ᱫᱮᱞᱟ ᱵᱚᱱ ᱧᱮᱞᱟ, ᱱᱚᱣᱟ ᱵᱷᱤᱰᱤᱭᱳ ᱫᱚ ᱟᱹᱰᱤ ᱤᱱᱴᱟᱨᱮᱥᱴᱤᱝ ᱜᱮᱭᱟ᱾ ᱞᱟᱥᱴ ᱯᱚᱡᱤᱥᱚᱱ ᱨᱮ ᱢᱤᱫ ᱟᱭᱳ ᱦᱚᱲ ᱚᱱᱟ ᱯᱩᱨᱟᱹ ᱡᱚᱦᱟᱨ ᱩᱫᱩᱜ ᱠᱟᱛᱮ ᱮ ᱫᱮᱠᱷᱟᱣ ᱟᱠᱟᱫ ᱵᱚᱱᱟ᱾ ᱛᱟᱦᱚᱞᱮ ᱪᱮᱫᱚᱜ ᱢᱟᱵᱚᱱ ᱡᱟᱦᱟᱸᱭ ᱠᱚ ᱵᱟᱝ ᱵᱚᱱ ᱵᱟᱲᱟᱭᱟ ᱜᱚᱰ ᱡᱚᱦᱟᱨ ᱛᱮᱦᱮᱧ ᱫᱷᱟᱹᱨᱤᱡ᱾ ᱟᱨ ᱱᱚᱣᱟ ᱵᱷᱤᱰᱤᱭᱳ ᱧᱮᱞ ᱠᱟᱛᱮ ᱟᱥᱚᱜ ᱠᱟᱱᱟᱞᱮ ᱠᱤᱪᱷᱩ ᱜᱟᱱ ᱛᱚ ᱯᱟᱞᱮ ᱠᱷᱟᱱ ᱯᱮ ᱪᱮᱫᱚᱜᱼᱟ᱾ ᱛᱚᱵᱮ ᱱᱚᱣᱟ ᱵᱷᱤᱰᱤᱭᱳ ᱟᱨ ᱢᱟᱲᱟᱝ ᱥᱮᱫ ᱵᱚᱱ ᱥᱮᱭᱟᱨ ᱢᱟ᱾ ᱡᱟᱦᱟᱸ ᱛᱟᱦᱮᱸ ᱠᱟᱱᱟ ᱵᱟᱹᱦᱩ ᱜᱚ, ᱚᱱᱟ ᱫᱚ ᱱᱤᱡᱮ ᱱᱤᱡᱮ ᱨᱮ ᱵᱟᱹᱦᱩ ᱠᱚ ᱤᱫᱤ ᱠᱟᱛᱮ ᱚᱸᱰᱮ ᱵᱷᱟᱜᱽ ᱵᱚᱱ ᱦᱟᱛᱟᱣ ᱫᱟᱲᱮᱭᱟᱜᱼᱟ᱾ ᱟᱨ ᱚᱱᱟ ᱫᱚ ᱨᱮᱥ ᱛᱟᱦᱮᱸ ᱠᱟᱱᱟ᱾ ᱟᱨ ᱱᱤᱡᱮ ᱱᱤᱡᱮ ᱵᱟᱹᱦᱩ ᱠᱚ ᱛᱩᱞ ᱠᱟᱛᱮ ᱥᱮ ᱡᱟᱦᱟᱸ ᱢᱮᱱ ᱦᱮᱵᱮ ᱠᱟᱛᱮ ᱟᱨ ᱫᱟᱹᱲ ᱦᱩᱭᱩᱜᱼᱟ᱾ ᱟᱨ ᱛᱤᱱᱟᱹᱜ ᱡᱷᱟᱹᱞ ᱟᱨ ᱢᱤᱫᱴᱟᱝ ᱡᱟᱦᱟᱸ ᱞᱟᱹᱠᱤᱨ ᱢᱮᱱᱟᱜᱼᱟ, ᱚᱱᱟ ᱩᱱᱟᱹᱜ ᱡᱷᱟᱹᱞ ᱛᱮ ᱥᱮᱴᱮᱨ ᱦᱩᱭᱩᱜᱼᱟ᱾ ᱟᱫᱚ ᱡᱟᱦᱟᱸᱭ ᱜᱮ ᱱᱤᱡᱮ ᱱᱤᱡᱮ ᱵᱟᱹᱦᱩ ᱠᱚ ᱛᱩᱞ ᱠᱟᱛᱮ ᱵᱚᱱ ᱤᱫᱤ ᱫᱟᱲᱮᱭᱟᱠᱚᱣᱟ, ᱚᱱᱟ ᱚᱸᱰᱮ ᱵᱚᱱ ᱥᱮᱴᱮᱨ ᱫᱟᱲᱮᱭᱟᱠᱚᱣᱟ, ᱩᱱᱤ ᱜᱮ ᱯᱷᱟᱥᱴ ᱯᱨᱟᱭᱤᱡᱽ ᱵᱚᱱ ᱧᱟᱢ ᱫᱟᱲᱮᱭᱟᱜᱼᱟ᱾ ᱟᱨ ᱚᱱᱟ ᱯᱷᱟᱥᱴ ᱯᱨᱟᱭᱤᱡᱽ ᱨᱮ ᱛᱟᱦᱮᱸ ᱠᱟᱱᱟ ᱟᱞᱢᱟᱨᱤ᱾ ᱟᱨ ᱛᱚᱵᱮ ᱟᱹᱰᱤ ᱤᱱᱴᱟᱨᱮᱥᱴᱤᱝ ᱜᱮᱭᱟ ᱵᱷᱤᱰᱤᱭᱳ, ᱵᱚᱱ ᱧᱮᱞ ᱢᱟᱲᱟᱝ ᱥᱮᱫ ᱫᱮᱞᱟ ᱛᱚᱵᱮ ᱞᱟᱦᱟ᱾ ᱢᱟᱱ ᱞᱤᱭᱟ ᱱᱤᱛᱚᱜ ᱱᱩᱭ ᱢᱟᱹᱭ ᱜᱤᱫᱽᱨᱟᱹ ᱜᱮ ᱱᱟᱦᱟᱜ ᱪᱟᱞᱟᱜ ᱠᱟᱱᱟ, ᱮᱱᱠᱷᱟᱱ ᱚᱸᱰᱮ ᱫᱚ ᱵᱟᱞᱟ ᱠᱩᱲᱤ ᱠᱟᱱᱟ ᱩᱱᱤ ᱫᱚ, ᱱᱩᱭ ᱫᱚ ᱵᱟᱞᱟ ᱠᱚᱲᱟ ᱠᱟᱱᱟ, ᱚᱱᱟ ᱯᱚᱨᱮ ᱫᱚ ᱩᱱᱤ ᱫᱚ ᱱᱟᱦᱟᱜ ᱜᱚᱲᱚᱢ ᱟᱭᱳ ᱠᱟᱱᱟ, ᱟᱢᱤᱡ ᱜᱚᱲᱚᱢ ᱟᱭᱳ ᱠᱟᱱᱟ᱾ ᱟᱨ ᱤᱱᱟᱹ ᱯᱚᱨᱮ ᱫᱚ ᱢᱟᱱᱮ ᱩᱱᱤ ᱫᱚ ᱤᱨᱤᱞᱤᱧ ᱠᱚᱲᱟ᱾ ᱢᱟᱱᱮ ᱱᱟᱦᱟᱜ ᱡᱟᱦᱟᱸᱭ ᱤᱨᱤᱞ ᱟᱠᱟᱫᱮᱭᱟᱢ ᱱᱟᱦᱟᱜ᱾ ᱟᱨ ᱱᱟᱣᱟ ᱢᱩᱪᱟᱹᱫ ᱫᱚ ᱢᱮᱱᱟᱭᱟ ᱡᱟᱦᱟᱸ ᱡᱮ ᱵᱚᱠᱚ ᱡᱟᱶᱟᱭ, ᱢᱟᱹᱭ ᱡᱟᱶᱟᱭ᱾ ᱴᱷᱤᱠ ᱜᱮᱭᱟ, ᱩᱱᱤ ᱫᱚ ᱢᱟᱹᱭ ᱡᱟᱶᱟᱭ ᱠᱟᱱᱟ ᱱᱟᱦᱟᱜ᱾ ᱛᱚ ᱱᱚᱝᱠᱟ ᱱᱚᱝᱠᱟ ᱥᱟᱹᱜᱟᱹᱭ ᱢᱮᱱᱟᱜ ᱟᱱᱟᱝ, ᱚᱠᱚᱭ ᱚᱠᱟ ᱞᱮᱠᱟ ᱵᱚᱱ ᱡᱚᱦᱟᱨ ᱟᱠᱚᱣᱟ, ᱱᱚᱣᱟ ᱵᱚᱱ ᱛᱮᱦᱮᱧ ᱵᱚᱱ ᱟᱯᱮ ᱠᱚᱞᱮ ᱵᱟᱪᱷᱟᱣ ᱯᱮᱭᱟ᱾ 1 ᱱᱚᱢᱵᱚᱨ ᱨᱮ, ᱚᱱᱟ ᱱᱚᱢᱵᱚᱨ ᱨᱮ ᱩᱱᱤᱭᱟᱜ ᱥᱟᱹᱜᱟᱹᱭ ᱞᱮᱠᱟᱛᱮ ᱩᱱᱤ ᱫᱚ ᱱᱟᱦᱟᱜ ᱵᱟᱞᱟ ᱠᱩᱲᱤ ᱦᱩᱭᱩᱜ ᱠᱟᱱᱟᱭ ᱩᱱᱤ ᱨᱤᱡ᱾ ᱟᱨ ᱥᱮᱠᱮᱱᱰ ᱱᱚᱢᱵᱚᱨ ᱨᱮ ᱡᱟᱦᱟᱸᱭ ᱱᱟᱦᱟᱜ ᱱᱤᱛᱚᱜ ᱡᱚᱦᱟᱨᱟᱭ ᱞᱟᱹᱜᱤᱫ, ᱩᱱᱤ ᱫᱚ ᱟᱭᱟᱜ ᱥᱟᱹᱜᱟᱹᱭ ᱞᱮᱠᱟᱛᱮ ᱵᱟᱞᱟ ᱠᱚᱲᱟ ᱦᱩᱭᱩᱜ ᱠᱟᱱᱟᱭ᱾ ᱟᱫᱚ ᱛᱷᱟᱨᱰ ᱱᱚᱢᱵᱚᱨ ᱨᱮ ᱡᱟᱦᱟᱸᱭ ᱱᱟᱦᱟᱜ ᱡᱚᱦᱟᱨᱟᱭ ᱠᱟᱱᱟ, ᱛᱚ ᱩᱱᱤᱭᱟᱜ ᱥᱟᱹᱜᱟᱹᱭ ᱞᱮᱠᱟᱛᱮ ᱩᱱᱤ ᱫᱚ ᱜᱚᱲᱚᱢ ᱟᱭᱳ ᱦᱩᱭᱩᱜ ᱠᱟᱱᱟᱭ᱾ ᱟᱨ ᱯᱷᱳᱨᱛᱷ ᱱᱚᱢᱵᱚᱨ, 4 ᱱᱚᱢᱵᱚᱨ ᱨᱮ ᱡᱟᱦᱟᱸᱭ, ᱩᱱᱤᱭᱟᱜ ᱥᱟᱹᱜᱟᱹᱭ ᱞᱮᱠᱟᱛᱮ ᱩᱱᱤ ᱫᱚ ᱤᱨᱤᱞ ᱠᱚᱲᱟ ᱦᱩᱭᱩᱜ ᱠᱟᱱᱟᱭ᱾ ᱟᱨ 5 ᱱᱚᱢᱵᱚᱨ ᱨᱮ ᱡᱟᱦᱟᱸ ᱱᱤᱛᱚᱜ ᱡᱚᱦᱟᱨᱟᱭ ᱠᱟᱱᱟ, ᱱᱩᱠᱤᱱ ᱫᱚ ᱢᱟᱹᱭ ᱟᱨ ᱡᱟᱶᱟᱭ ᱠᱤᱱ᱾ ᱟᱫᱚ ᱚᱱᱠᱟ ᱞᱮᱠᱟ ᱟᱭᱢᱟ ᱜᱟᱱ ᱠᱚ ᱢᱤᱥᱴᱮᱠ ᱠᱟᱜᱼᱟ᱾ ᱛᱚ ᱢᱩᱪᱟᱹᱫ ᱵᱮᱲᱟ ᱨᱮ ᱟᱵᱚ ᱟᱭᱳ ᱦᱚᱲ ᱡᱟᱦᱟᱸ ᱢᱤᱫ ᱡᱚᱦᱟᱨᱮ ᱩᱫᱩᱜ ᱟᱠᱟᱫ, ᱚᱱᱟ ᱵᱚᱱ ᱧᱮᱞ ᱢᱟ ᱱᱟᱦᱟᱜ᱾ ᱟᱫᱚ ᱢᱟᱲᱟᱝ ᱥᱮᱫ ᱵᱷᱤᱰᱤᱭᱳ ᱵᱚᱱ ᱞᱟᱦᱟᱭ ᱢᱟ᱾ ᱟᱫᱚ ᱱᱚᱝᱠᱟ ᱜᱮ ᱢᱮᱱᱟᱜᱼᱟ, ᱡᱮᱞᱮᱧ ᱥᱟᱺᱦᱤᱡ ᱟᱨ ᱢᱩᱪᱟᱹᱫ ᱫᱷᱟᱹᱨᱤᱡ ᱵᱚᱱ ᱧᱮᱞ ᱢᱟ᱾ मैच हुआ और सदर स्पोर्टिंग की अगर बात की जाए तो कल से आज तक बरकरार टीम को रखा हुआ था और कहीं थोड़ी बहुत भूल चूक होती है, किसी को जीत तो किसी को हार मिलती है, लेकिन कोई बात नहीं, जो 32 टीमों से जो प्राइज के भागीदार बने हैं वो गर्व की बात होती है। तो चलिए, अभी मैं बुलाना चाहूँगा, कभी ये अच्छा खेल था क्योंकि अच्छा प्रदर्शन का नतीजा वो प्राइज के भागीदार बने हैं। और इस हुक्मनाबाद ᱩᱱᱤ ᱫᱚ ᱱᱚᱝᱠᱟ ᱱᱚᱝᱠᱟ ᱠᱚᱲᱟ ᱫᱚ ᱟᱨ ᱱᱚᱝᱠᱟ ᱱᱚᱝᱠᱟ ᱤᱭᱟᱹ᱾ ᱩᱱᱤ ᱫᱚ ᱤᱭᱟᱹ ᱜᱮ ᱡᱚᱦᱟᱨ᱾ चलिए, बहुत बहुत धन्यवाद। ये थर्ड के भागीदार बने थे, थर्ड प्राइज के भागीदार यूनाइटेड एफसी। काफ़ी अच्छा मैच का प्रदर्शन रहा, काफ़ी अच्छे टीमों को पराजित कर इन मुकाम तक पहुंचा था, क्योंकि 32 टीमों से जो प्राइज के भागीदार बनते हैं वो काफ़ी संघर्षपूर्ण मैच खेलते हैं, तभी जाके प्राइज के भागीदार बनते हैं। तो चलिए, मैं अभी बुलाना चाहूँगा रनर टीम। ᱩᱱᱤ ᱫᱚ ᱱᱚᱝᱠᱟ ᱱᱚᱝᱠᱟ ᱜᱮ᱾ ᱥᱤᱨᱯᱟᱹ ᱠᱤᱱ ᱪᱟᱞᱟ᱾ ᱱᱩᱠᱤᱱ ᱫᱚᱠᱤᱱ ᱦᱩᱭᱩᱜ ᱠᱟᱱᱟ ᱢᱟᱱᱚᱛᱟᱱ ᱟᱵᱚ ᱛᱟᱞᱟᱨᱮ ᱦᱮᱡ ᱥᱮᱴᱮᱨ ᱟᱠᱟᱱ ᱡᱳᱥᱯᱩᱨ ᱯᱚᱧᱪᱟᱭᱮᱛ ᱨᱤᱱᱤᱡ ᱢᱩᱠᱷᱤᱭᱟᱹ ᱥᱨᱤᱢᱚᱛᱤ ᱯᱟᱨᱵᱚᱛᱤ ᱥᱚᱨᱫᱟᱨ ᱟᱨ ᱥᱟᱶ ᱜᱮ ᱢᱚᱝᱜᱚᱞ ᱢᱟᱹᱡᱷᱤ ᱡᱤ, क्योंकि झारखंड मुक्ति मोर्चा के जुझारू नेता मंगल माझी के शुभ हाथों के द्वारा, साथ ही साथ जशपुर पंचायत के श्री मुखिया जी श्रीमती पार्वती सरदार जी के शुभ हाथों के द्वारा ये रनर पुरस्कार ᱪᱟᱞ ᱟᱹᱠᱤᱱ, ᱠᱤᱭᱩᱸᱠᱤ ᱥᱤᱨᱯᱷᱟᱹ ᱡᱟᱦᱟᱸᱭ ᱜᱮ ᱧᱟᱢᱟᱭ, ᱚᱱᱟ ᱟᱹᱰᱤ ᱢᱚᱱᱮ ᱨᱮ ᱜᱩᱫᱜᱩᱫᱤᱥᱟ ᱦᱩᱭᱩᱜᱼᱟ᱾ ᱟᱨ ᱥᱤᱨᱯᱷᱟᱹ ᱡᱟᱦᱟᱸ ᱦᱟᱛᱟᱣ ᱞᱟᱹᱜᱤᱫ ᱵᱚᱞᱮ ᱤᱡᱽᱦᱟᱨ ᱵᱟᱹᱠᱤᱱ ᱫᱟᱲᱮᱭᱟᱜᱼᱟ ᱠᱷᱩᱥᱤ, ᱟᱨ ᱚᱱᱠᱟᱱ कहीं ना कहीं आपका संघर्षपूर्ण मुकाबला था और अच्छे अच्छे टीमों को पराजित कर आज ये जमाई जी, ᱧᱩᱛᱩᱢ परमेश्वर टुडू जी का आज जलवा था। गोलकीपर के जो भूमिका थे, जितना भी टाई ब्रेकर हुआ था, तो सब इन्हें जज करने में सफल हुआ। नतीजा टूर्नामेंट में आज प्रथम प्राइज के भागीदार बने हैं। और चलिए, इसको सम्मानित करेंगे हमारा बड़ा भाई और झारखंड मुक्ति मोर्चा के सरायकेला जिला परिवार के जिला उपाध्यक्ष श्री भुंडा बेसरा जी और साथ ही साथ हमारे दादा अमृत महतो जी के शुभ हाथों के द्वारा इनको सम्मानित किए जाएंगे। अमृत महतो जी का बात की जाए तो झारखंड मुक्ति मोर्चा के जुझारू नेता दोनों ही हैं, क्योंकि जिला उपाध्यक्ष पद पर विराजमान है झारखंड मुक्ति मोर्चा के, और उनके शुभ हाथों के द्वारा इनको सम्मानित प्रदान किए जाएंगे। और ये जो बिग बॉस दुगदा का जो टीम था, भले आज शुरू का कमी था, जो हमारे उद्घोषक थे विश्वनाथ जी के उद्घोषक में बोला गया था कि शुरू टुडू का आज कमियां थोड़ी सी हम लोग को महसूस हो रही है, लेकिन आज परमेश्वर टुडू जी का जो जलवा था, उन्हीं का मौका। ᱦᱟᱴ ᱨᱮ ᱵᱟᱹᱱᱩᱜ ᱟᱱᱟ ᱥᱤᱸᱫᱩᱨᱤᱭᱟᱹ, ᱦᱚᱨᱟᱥᱤ ᱥᱟᱡᱟᱣ ᱞᱟᱹᱜᱤᱫ᱾ ᱦᱟᱴ ᱨᱮ ᱵᱟᱹᱱᱩᱜ ᱟᱱᱟ ᱟᱞᱛᱟᱭᱟ, ᱡᱟᱸᱜᱟ ᱨᱮ ᱞᱟᱜᱟᱣ ᱞᱟᱹᱜᱤᱫ᱾ ᱦᱟᱴ ᱨᱮ ᱵᱟᱹᱱᱩᱜ ᱟᱱᱟ ᱥᱤᱸᱫᱩᱨᱤᱭᱟᱹ, ᱦᱚᱨᱟᱥᱤ ᱥᱟᱡᱟᱣ ᱞᱟᱹᱜᱤᱫ᱾ 1 ᱱᱚᱢᱵᱚᱨ ᱨᱮ ᱡᱟᱦᱟᱸᱭ ᱡᱚᱦᱟᱨᱟᱭ ᱠᱟᱱᱟ ᱦᱟᱸᱜ, ᱩᱱᱤ ᱫᱚ ᱦᱩᱭᱩᱜ ᱠᱟᱱᱟ ᱵᱟᱞᱟ ᱠᱩᱲᱤ ᱥᱟᱹᱜᱟᱹᱭ᱾ ᱟᱨ 2 ᱱᱚᱢᱵᱚᱨ ᱨᱮᱫᱚ ᱦᱩᱭᱩᱜ ᱠᱟᱱᱟ ᱵᱟᱞᱟ ᱠᱚᱲᱟ ᱥᱟᱹᱜᱟᱹᱭ᱾ ᱟᱨ 3 ᱱᱚᱢᱵᱚᱨ ᱨᱮᱫᱚ ᱦᱩᱭᱩᱜ ᱠᱟᱱᱟ ᱱᱤᱛᱚᱜ ᱡᱟᱦᱟᱸᱭ ᱡᱚᱦᱟᱨᱟᱭ ᱠᱟᱱᱟ ᱜᱚᱲᱚᱢ ᱟᱭᱳ ᱥᱟᱹᱜᱟᱹᱭ᱾ ᱟᱨ 4 ᱱᱚᱢᱵᱚᱨ ᱨᱮ ᱡᱟᱦᱟᱸ ᱱᱤᱛᱚᱜ ᱦᱤᱡᱩᱜ ᱠᱟᱱᱟ, ᱩᱱᱤ ᱫᱚ ᱤᱨᱤᱞ ᱠᱚᱲᱟ ᱥᱟᱹᱜᱟᱹᱭ᱾ ᱟᱨ 5 ᱱᱚᱢᱵᱚᱨ ᱨᱮᱫᱚ ᱦᱩᱭᱩᱜ ᱠᱟᱱᱟ ᱦᱟᱸᱜ ᱢᱟᱹᱭ ᱟᱨ ᱡᱟᱶᱟᱭ᱾ ᱱᱤᱛ ᱫᱚ ᱯᱷᱟᱭᱱᱮᱞᱤ ᱟᱭᱳ ᱦᱚᱲ ᱡᱚᱦᱟᱨ ᱠᱟᱛᱮ ᱩᱫᱩᱜ ᱟᱵᱚᱱᱟ ᱡᱮ ᱚᱠᱟ ᱥᱟᱹᱜᱟᱹᱭ ᱨᱤᱱ ᱫᱚ ᱚᱠᱟ ᱞᱮᱠᱟ ᱵᱚᱱ ᱡᱚᱦᱟᱨ ᱟᱠᱚ ᱠᱟᱱᱟ ᱢᱮᱱᱛᱮ᱾ ᱱᱤᱛᱚᱜ ᱢᱟᱹᱭ ᱜᱤᱫᱽᱨᱟᱹ, ᱱᱤᱛᱚᱜ ᱫᱚ ᱱᱚᱰᱮ ᱧᱮᱞ ᱯᱮ ᱡᱮ ᱚᱠᱚᱭ ᱨᱮᱱ ᱥᱟᱹᱜᱟᱹᱭ ᱨᱮᱫᱚ ᱚᱠᱟ ᱞᱮᱠᱟ ᱵᱚᱱ ᱡᱚᱦᱟᱨᱟ᱾ ᱟᱫᱚ ᱢᱟ ᱱᱤᱛᱚᱜᱟᱜ ᱱᱚᱣᱟ ᱱᱩᱭ ᱡᱟᱡᱮᱥ ᱛᱟᱞᱮ, ᱟᱞᱮ ᱡᱟᱡᱽᱢᱮᱱ, ᱱᱩᱠᱤᱱᱟᱜ ᱢᱩᱪᱟᱹᱫ ᱡᱚᱦᱟᱨ ᱠᱤᱱ ᱞᱟᱹᱭ ᱟᱵᱚᱱᱟ᱾ ᱢᱟ ᱮᱱᱠᱷᱟᱱ ᱮᱛᱚᱦᱚᱵ ᱟᱵᱚᱱ᱾ ᱵᱚᱦᱚᱜ ᱠᱚᱢ ᱫᱮᱠᱷᱟᱣ ᱠᱟᱭ ᱢᱮ᱾ जुगी तोपा, राजनगर, कुंदन महतो जी, आपसे गुजारिश है कि आप जितना जल्द हो सके मुख्य मंच के सामने चले आएंगे। जुगी तोपा, नागादोरा, पार्वतीपुर, उज्जलपुर, हिदीबिली, बांतानगर, सोसोमुली, मोदनासई और ᱤᱨᱤᱞ ᱠᱚᱲᱟ ᱡᱚᱦᱟᱨ ᱞᱮᱫᱮᱭᱟ᱾ ᱟᱹᱰᱤ ᱱᱟᱯᱟᱭ, ᱟᱹᱰᱤ ᱱᱟᱯᱟᱭ ᱛᱟᱹᱞᱤ ᱯᱮ ᱛᱟᱵᱚᱱ ᱥᱚᱦᱟ ᱠᱮᱫᱟ᱾ ᱛᱚ ᱱᱚᱜᱼᱚ ᱱᱚᱝᱠᱟ ᱟᱵᱚᱣᱟᱜ ᱫᱚ ᱢᱤᱫᱴᱮᱱ ᱥᱟᱹᱜᱟᱹᱭ ᱢᱮᱱᱟᱜᱼᱟ᱾ ᱟᱵᱚᱣᱟᱜ ᱫᱚ ᱢᱤᱫᱴᱮᱱ ᱥᱟᱹᱜᱟᱹᱭ ᱢᱮᱱᱟᱜᱼᱟ, ᱥᱟᱹᱜᱟᱹᱭ ᱛᱮᱜᱮ ᱵᱚᱱ ᱛᱚᱯᱚᱞ ᱟᱠᱟᱱᱟ᱾ ᱟᱨ ᱥᱟᱹᱜᱟᱹᱭ ᱨᱮᱜᱮ ᱟᱵᱚᱣᱟᱜ ᱢᱤᱫᱴᱮᱱ ᱫᱚ ᱢᱟᱱᱟᱣ ᱵᱟᱛᱟᱣ ᱢᱮᱱᱟᱜᱼᱟ᱾ ᱵᱚᱠᱚ ᱡᱚᱦᱟᱨ ᱫᱚ ᱚᱠᱟ ᱞᱮᱠᱟ ᱵᱚᱱ ᱡᱚᱦᱟᱨᱟ, ᱤᱨᱤᱞ ᱠᱚᱲᱟ ᱫᱚ ᱚᱠᱟ ᱞᱮᱠᱟ ᱵᱚᱱ ᱡᱚᱦᱟᱨ ᱟᱠᱚᱣᱟ, ᱵᱟᱞᱟ ᱠᱩᱲᱤ ᱥᱟᱞᱟᱜ ᱪᱮ ᱵᱟᱞᱟ ᱠᱚᱲᱟ ᱥᱟᱞᱟᱜ ᱦᱮᱡ ᱞᱮᱱᱠᱷᱟᱱ ᱩᱱᱠᱩ ᱚᱠᱟ ᱞᱮᱠᱟᱛᱮ ᱡᱚᱦᱟᱨ ᱵᱮᱵᱚᱦᱟᱨ ᱠᱟᱛᱮ ᱵᱚᱱ ᱟᱛᱟᱝ ᱫᱟᱨᱟᱢ ᱠᱚᱣᱟ᱾ ᱛᱚᱵᱮ ᱤᱨᱤᱞ ᱠᱚᱲᱟ ᱚᱠᱟ ᱞᱮᱠᱟ ᱵᱚᱱ ᱪᱚᱜ ᱟᱠᱚᱣᱟ, ᱱᱤᱭᱟᱹ ᱡᱤᱱᱤᱥ ᱠᱚ ᱱᱩᱠᱤᱱ ᱟᱭᱳ ᱛᱟᱹᱠᱤᱱ ᱠᱤᱱ ᱞᱟᱹᱭ ᱥᱮᱴ ᱠᱮᱜᱼᱟ᱾ ᱟᱫᱚ ᱱᱚᱝᱠᱟ ᱜᱮ ᱢᱟᱹᱭ ᱜᱤᱫᱽᱨᱟᱹ ᱠᱚ, ᱚᱞ ᱯᱟᱲᱦᱟᱣ ᱟᱯᱮ ᱟᱹᱰᱤ ᱱᱟᱯᱟᱭ ᱠᱟᱛᱷᱟ ᱠᱟᱱᱟ᱾ ᱦᱤᱱᱫᱤ ᱛᱮ, ᱤᱝᱞᱤᱥ ᱛᱮ, ᱥᱟᱱᱛᱟᱲ ᱛᱮ, ᱡᱮᱛᱮ ᱞᱮᱠᱟᱱ ᱵᱷᱟᱥᱟ ᱛᱮ ᱚᱞ ᱯᱟᱲᱦᱟᱜ ᱯᱮ, ᱥᱤᱠᱷᱱᱟᱹᱛᱚᱜ ᱯᱮ᱾ ᱛᱚᱵᱮ ᱡᱩᱫᱤ ᱟᱵᱚᱣᱟᱜ ᱞᱟᱹᱭ ᱞᱟᱠᱪᱟᱨ ᱟᱹᱨᱤᱪᱟᱹᱞᱤ ᱨᱮ ᱡᱚᱦᱟᱨ ᱵᱮᱵᱚᱦᱟᱨ ᱡᱩᱫᱤ ᱵᱟᱯᱮ ᱵᱟᱲᱟᱭᱟ, ᱮᱱᱠᱷᱟᱱ ᱟᱯᱮ ᱜᱮᱠᱚ ᱵᱟᱪᱷᱟᱣ ᱯᱮᱭᱟ ᱡᱮ ᱯᱷᱟᱞᱱᱟ ᱟᱹᱛᱩ ᱞᱮ ᱪᱟᱞᱟᱣ ᱞᱮᱱᱟ, ᱡᱚᱦᱟᱨ ᱵᱮᱵᱚᱦᱟᱨ ᱫᱚ ᱵᱟᱠᱚ ᱵᱟᱲᱟᱭᱟ᱾